ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱯᱚᱱᱚᱛ ᱵᱷᱚᱸᱡᱽ ᱫᱤᱥᱚᱢ᱾ ᱛᱮᱦᱮᱧ ᱵᱟᱹᱭᱥᱟᱹᱠᱷ ᱠᱩᱱᱟᱹᱢᱤ ᱨᱮ ᱥᱟᱹᱜᱩᱱ ᱡᱚᱦᱟᱨ᱾ ᱜᱩᱨᱩ ᱠᱩᱱᱟᱹᱢᱤ ᱨᱮ ᱞᱟᱥᱟᱬᱦᱮᱫ ᱜᱚᱰ ᱥᱟᱱᱟᱢ ᱠᱚᱢᱟ ᱛᱮᱦᱮᱧᱟᱜ ᱚᱞ ᱪᱤᱠᱤ ᱦᱩᱞ ᱡᱚᱦᱟᱨ ᱥᱟᱱᱟᱢ ᱠᱚ ᱛᱩᱞᱩᱡ ᱤᱧ ᱪᱟᱞ ᱠᱮᱫ ᱛᱟᱵᱚᱱᱟ᱾ ᱟᱫᱚ ᱛᱮᱦᱮᱧᱟᱜ ᱫᱤᱱ ᱨᱮ ᱤᱧ ᱢᱤᱫᱴᱟᱝ ᱱᱮᱜᱮᱴᱤᱵᱷ ᱵᱷᱤᱰᱤᱭᱳᱧ ᱧᱮᱞ ᱠᱮᱫ ᱛᱮ ᱢᱚᱱᱮ ᱡᱤᱣᱤ ᱨᱮ ᱴᱷᱤᱠ ᱵᱟᱹᱧ ᱵᱩᱡᱷᱟᱹᱣ ᱞᱮᱫ ᱛᱮ, ᱟᱫᱚ ᱛᱮᱦᱮᱧ ᱚᱱᱟ ᱠᱟᱹᱴᱤᱡ ᱤᱧ ᱞᱟᱹᱭ ᱧᱚᱜᱮᱜᱼᱟ᱾ ᱛᱮᱦᱮᱧ ᱜᱮ ᱡᱟᱥᱴ 1 ᱜᱷᱚᱱᱴᱟ ᱜᱟᱱ ᱦᱩᱭᱩᱜ ᱠᱟᱱᱟ, ᱚᱱᱟ ᱯᱷᱮᱥᱵᱩᱠ ᱨᱮ ᱦᱮᱡ ᱟᱠᱟᱱ ᱛᱟᱵᱚᱱᱟ᱾ ᱠᱤᱥᱴᱚ ᱥᱚᱨᱮᱱ ᱧᱩᱛᱩᱢᱟᱱᱤᱡ ᱢᱤᱫ ᱥᱤᱱᱤᱭᱚᱨ ᱥᱤᱴᱤᱡᱮᱱ ᱞᱮᱠᱟ ᱧᱮᱞᱚᱜ ᱠᱟᱱᱟᱭ, ᱯᱟᱠᱚᱲ ᱦᱟᱛᱟᱝᱤᱡ ᱞᱮᱠᱟᱭ ᱧᱮᱞᱚᱜ ᱠᱟᱱᱟ᱾ ᱩᱱᱤ ᱱᱚᱣᱟᱭ ᱞᱟᱹᱭ ᱦᱚᱪᱚ ᱟᱠᱟᱫ ᱫᱚ, ᱚᱞᱪᱤᱠᱤ ᱟᱨ ᱫᱮᱵᱽᱱᱟᱜᱽᱨᱤ ᱪᱮ ᱨᱳᱢᱟᱱ ᱢᱟᱹᱫᱽᱨᱤ ᱨᱮᱭᱟᱜ ᱵᱷᱮᱯᱮᱫ᱾ ᱩᱱᱤ ᱢᱮᱱᱮᱜᱼᱟᱭ, ᱡᱟᱦᱟᱸᱭ ᱠᱚᱠᱚ ᱵᱤᱨᱳᱫᱷᱮᱜᱼᱟ, ᱴᱷᱤᱠ ᱜᱮᱠᱚ ᱵᱤᱨᱳᱫᱷᱮᱫ ᱛᱟᱦᱮᱸᱫ, ᱟᱡᱟᱜ ᱠᱟᱛᱷᱟ ᱨᱮ ᱞᱟᱹᱭ ᱦᱚᱪᱚ ᱟᱠᱟᱫᱼᱟᱭ᱾ ᱟᱨ ᱩᱱᱠᱩ ᱫᱚ ᱱᱚᱣᱟ ᱠᱷᱟᱹᱛᱤᱨ ᱠᱚ ᱵᱤᱨᱳᱫᱷᱮᱜᱼᱟᱭ ᱢᱮᱱᱮᱜᱼᱟ, ᱚᱞᱪᱤᱠᱤ ᱵᱚᱲᱦᱮ ᱠᱚ ᱛᱟᱯᱟᱜ ᱟᱠᱚ ᱠᱟᱱᱟ ᱠᱚ, ᱛᱷᱟᱯᱟᱣ ᱟᱠᱚ ᱠᱟᱱᱟ ᱠᱚ᱾ ᱚᱱᱟ ᱠᱷᱟᱹᱛᱤᱨ ᱚᱱᱟ ᱫᱚᱭ ᱢᱮᱱᱮᱜᱼᱟ᱾ ᱟᱨ ᱱᱚᱣᱟᱭ ᱢᱮᱱᱮᱜᱼᱟ ᱡᱮ ᱩᱱᱠᱩ ᱡᱟᱦᱟᱸ ᱠᱚ ᱵᱤᱨᱳᱫᱷᱮᱫ ᱫᱚ, ᱩᱱᱠᱩ ᱫᱚ ᱥᱚᱨᱠᱟᱨ ᱠᱚ ᱵᱤᱨᱳᱫᱷᱟᱭ ᱠᱟᱱᱟ, ᱥᱚᱨᱠᱟᱨ ᱠᱚ ᱰᱤᱢᱟᱱᱰᱟᱭ ᱠᱟᱱᱟ᱾ ᱟᱫᱚ ᱤᱧ ᱩᱱᱤ ᱥᱤᱨᱜᱟᱹᱫ ᱛᱮ ᱦᱟᱲᱟᱢᱚᱜ ᱠᱟᱱ, ᱥᱤᱨᱜᱟᱹᱫ ᱛᱮ ᱦᱟᱲᱟᱢᱚᱜ ᱠᱟᱱ ᱱᱩᱭ ᱠᱤᱥᱴᱚ ᱥᱚᱨᱮᱱ ᱜᱚᱢᱠᱮ ᱤᱧᱤᱧ ᱢᱮᱛᱟᱭ ᱠᱟᱱᱟ, ᱩᱱᱠᱩᱣᱟᱜ ᱵᱷᱤᱰᱤᱭᱳ ᱜᱟᱹᱦᱤᱨ ᱫᱷᱟᱨᱟ ᱟᱸᱡᱚᱢ ᱵᱤᱱ, ᱵᱷᱟᱹᱜᱤ ᱫᱷᱟᱨᱟ ᱟᱸᱡᱚᱢ ᱵᱤᱱ, ᱠᱟᱡᱟᱠ ᱫᱷᱟᱨᱟ ᱟᱸᱡᱚᱢ ᱵᱤᱱ, ᱫᱩᱲᱩᱵ ᱛᱷᱤᱨ ᱠᱟᱛᱮ ᱟᱸᱡᱚᱢ ᱵᱤᱱ, ᱟᱹᱰᱤ ᱫᱷᱟᱣ ᱛᱮ ᱟᱸᱡᱚᱢ ᱵᱤᱱ᱾ ᱥᱚᱨᱠᱟᱨ ᱠᱚ ᱢᱩᱨᱫᱟᱵᱟᱫᱮ ᱠᱟᱱᱟ ᱪᱮ ᱚᱞᱪᱤᱠᱤ ᱠᱚ ᱢᱩᱨᱫᱟᱵᱟᱫᱮ ᱠᱟᱱᱟ? ᱥᱚᱨᱠᱟᱨ ᱠᱚ ᱢᱩᱨᱫᱟᱵᱟᱫᱮ ᱠᱟᱱᱟ ᱪᱮ ᱜᱩᱨᱩ ᱜᱚᱢᱠᱮ ᱠᱚ ᱢᱩᱨᱫᱟᱵᱟᱫᱮ ᱠᱟᱱᱟ? ᱥᱚᱨᱠᱟᱨ ᱠᱚ ᱢᱩᱨᱫᱟᱵᱟᱫᱮ ᱠᱟᱱᱟ ᱪᱮ ᱚᱞᱪᱤᱠᱤ ᱥᱟᱯᱳর্ᱴᱟᱨ ᱠᱚ ᱢᱩᱨᱫᱟᱵᱟᱫᱮᱫ ᱠᱚᱣᱟ? ᱵᱷᱟᱹᱜᱤ ᱞᱮᱠᱟ ᱟᱸᱡᱚᱢ ᱴᱷᱤᱠ ᱢᱮ᱾ ᱡᱩᱫᱤ ᱵᱟᱢ ᱟᱸᱡᱚᱢ ᱴᱷᱤᱠ ᱫᱟᱲᱮᱭᱟᱜ ᱠᱟᱱᱟ, ᱥᱤᱢ ᱤᱞ ᱛᱮ ᱵᱷᱟᱹᱜᱤ ᱞᱮᱠᱟ ᱞᱩᱛᱩᱨ ᱴᱷᱮᱯᱮ ᱯᱷᱩᱨᱪᱟᱹᱜ ᱢᱮ, ᱯᱷᱮᱴᱮ ᱯᱷᱩᱨᱪᱟᱹᱜ ᱢᱮ, ᱟᱨ ᱤᱬᱜᱩᱫ ᱠᱚᱛᱟᱢ ᱜᱟᱹᱫᱩᱡ ᱚᱰᱚᱠ ᱴᱷᱤᱠ ᱞᱮᱠᱚ ᱢᱮ᱾ ᱛᱟᱯᱚᱨᱮ ᱟᱨᱦᱚᱸ ᱟᱸᱡᱚᱢ ᱢᱮ, ᱯᱮ ᱫᱷᱟᱣ ᱛᱮ ᱟᱸᱡᱚᱢ ᱢᱮ, ᱮᱱᱠᱟᱛᱮ ᱦᱩᱱᱟᱹᱝ ᱱᱚᱣᱟ ᱵᱷᱤᱰᱤᱭᱳ ᱫᱚᱢ ᱵᱮᱱᱟᱣᱟ᱾ ᱴᱷᱤᱠ ᱜᱮᱭᱟ, ᱱᱚᱣᱟ ᱤᱧᱟᱹᱜ ᱵᱷᱤᱰᱤᱭᱳ ᱧᱮᱞ ᱠᱟᱛᱮ ᱟᱨ ᱫᱚᱦᱲᱟ ᱛᱟᱠᱚ ᱟᱸᱡᱚᱢ ᱢᱮ ᱟᱨ ᱞᱟᱹᱭ ᱢᱮ᱾ ᱦᱩᱭᱱᱟ? ᱩᱱᱠᱩ ᱫᱚ ᱚᱞᱪᱤᱠᱤ ᱥᱟᱯᱳর্ᱴᱟᱨ ᱠᱚ ᱵᱤᱨᱳᱫᱷᱮᱫ ᱠᱚᱣᱟ, ᱚᱞᱪᱤᱠᱤ ᱡᱟᱦᱟᱸᱭ ᱠᱚᱠᱚ ᱚᱞᱚᱜ ᱠᱟᱱᱟ ᱩᱱᱠᱩ ᱠᱚ ᱵᱤᱨᱳᱫᱷᱮᱫ ᱠᱚᱣᱟ, ᱩᱱᱠᱩ ᱠᱚ ᱢᱩᱨᱫᱟᱵᱟᱫᱮᱫ ᱠᱚᱣᱟ᱾ ᱟᱨ ᱜᱩᱨᱩ ᱜᱚᱢᱠᱮ ᱠᱚ ᱢᱩᱨᱫᱟᱵᱟᱫᱮ ᱠᱟᱱᱟ ᱟᱨ ᱚᱞᱪᱤᱠᱤ ᱠᱚ ᱢᱩᱨᱫᱟᱵᱟᱫᱮᱜᱼᱟ᱾ ᱡᱩᱫᱤ ᱟᱠᱚ ᱚᱞᱚᱜ ᱥᱟᱱᱟ ᱨᱮᱭᱟᱜ ᱵᱟᱹᱱᱩᱜ, ᱚᱱᱟ ᱥᱚᱨᱠᱟᱨ ᱠᱚ ᱢᱮᱛᱟᱭ ᱢᱟ, ᱟᱞᱮ ᱫᱚ ᱱᱚᱛᱮ ᱵᱟᱞᱮ ᱚᱞᱚᱜᱼᱟ, ᱱᱚᱣᱟᱛᱮ᱾ ᱦᱮᱸ, ᱥᱚᱨᱠᱟᱨ ᱪᱮᱛᱟᱱ ᱨᱮᱠᱚ ᱢᱩᱫᱽᱫᱟ ᱵᱟᱫ ᱢᱟ ᱵᱚᱲᱦᱮ ᱡᱩᱫᱤ ᱚᱞ ᱦᱚᱪᱚᱭᱮᱫ ᱠᱚ ᱠᱷᱟᱱᱮ᱾ ᱛᱚ ᱚᱱᱟ ᱢᱟ ᱵᱟᱝᱟ᱾ ᱱᱤᱱᱟᱹᱜ ᱵᱟᱰᱟᱭ ᱫᱚᱦᱚ ᱠᱟᱜ ᱯᱮ, ᱟᱬᱜᱚᱢ ᱜᱚᱜ ᱥᱟᱱᱛᱟᱲ ᱠᱚ, ᱠᱤ ᱚᱞᱪᱤᱠᱤ ᱫᱚ ᱥᱟᱱᱛᱟᱲ ᱡᱟᱹᱛᱤ ᱨᱮᱭᱟᱜ ᱡᱤᱵᱚᱱ ᱠᱟᱱᱟ᱾ ᱚᱞᱪᱤᱠᱤ ᱫᱚ ᱥᱟᱨᱱᱟ ᱫᱷᱚᱨᱚᱢ ᱨᱮᱭᱟᱜ ᱡᱤᱵᱚᱱ ᱠᱟᱱᱟ᱾ ᱚᱞᱪᱤᱠᱤ ᱫᱚ ᱥᱟᱱᱛᱟᱲ ᱥᱟᱶᱛᱟ ᱨᱮᱭᱟᱜ ᱡᱤᱵᱚᱱ ᱠᱟᱱᱟ, ᱦᱟᱨᱴ ᱠᱟᱱᱟ, ᱠᱚᱞᱡᱟ ᱠᱟᱱᱟ, ᱵᱟᱰᱟᱭ ᱠᱟᱜ ᱯᱮ᱾ ᱟᱯᱮ ᱯᱮ ᱨᱚᱲᱟ ᱚᱞᱪᱤᱠᱤ ᱮᱜᱮᱱᱥᱴ ᱛᱮ, ᱟᱞᱮ ᱫᱚ ᱦᱟᱸᱜ ᱛᱤᱥ ᱦᱚᱸ ᱵᱟᱞᱮ ᱛᱷᱤᱨᱚᱜᱼᱟ᱾ ᱢᱤᱫ ᱫᱷᱟᱣ ᱞᱮ ᱥᱟᱦᱟᱣᱟ, ᱵᱟᱨ ᱫᱷᱟᱣ ᱞᱮ ᱥᱟᱦᱟᱣᱟ, ᱯᱮ ᱫᱷᱟᱣ ᱞᱮ ᱥᱟᱦᱟᱣᱟ, ᱟᱫᱚ ᱦᱟᱱᱛᱮ ᱫᱚ ᱵᱟᱞᱮ ᱛᱷᱤᱨᱚᱜᱼᱟ᱾ ᱡᱟᱦᱟᱸ ᱞᱮᱠᱟ ᱟᱯᱮ ᱯᱮ ᱪᱷᱩᱴᱟᱹᱜᱼᱟ, ᱟᱞᱮ ᱚᱱᱠᱟ ᱞᱮ ᱪᱷᱩᱴᱟᱹᱜᱼᱟ᱾ ᱡᱟᱦᱟᱸ ᱞᱮᱠᱟ ᱟᱯᱮ ᱯᱮ ᱨᱟᱸᱜᱟᱣᱟ, ᱟᱞᱮ ᱚᱱᱠᱟ ᱞᱮ ᱨᱟᱸᱜᱟᱣᱟ᱾ ᱡᱟᱦᱟᱸ ᱞᱮᱠᱟ ᱯᱮ ᱨᱚᱲᱟ, ᱟᱞᱮ ᱚᱱᱠᱟ ᱜᱮᱞᱮ ᱨᱚᱲᱟ᱾ ᱟᱞᱮ ᱦᱚᱸ ᱨᱚᱲ ᱫᱚᱞᱮ ᱵᱟᱲᱟᱭ ᱜᱮᱭᱟ, ᱟᱞᱮ ᱦᱚᱸ ᱢᱩᱫᱽᱫᱟ ᱵᱟᱫ ᱢᱮᱢᱮᱱ ᱫᱚᱞᱮ ᱵᱟᱲᱟᱭ ᱜᱮᱭᱟ᱾ ᱱᱩᱜᱼᱱᱩᱭ ᱦᱟᱲᱟᱢ ᱠᱤᱥᱴᱚ ᱥᱚᱨᱮᱱ, ᱟᱢ ᱫᱚ ᱢᱟᱹᱱᱟᱱ ᱦᱚᱲ ᱠᱟᱱᱟᱢ, ᱱᱚᱝᱠᱟ ᱫᱚ ᱦᱩᱱᱟᱹᱝ ᱟᱢ ᱫᱚ ᱵᱟᱞᱮ ᱮᱜᱮᱨ ᱢᱮ ᱨᱮᱭᱟᱜ ᱠᱟᱛᱷᱟ, ᱟᱞᱮ ᱵᱟᱞᱮ ᱨᱚᱲᱟᱢ ᱨᱮᱭᱟᱜ ᱠᱟᱛᱷᱟ᱾ ᱪᱮᱠᱟᱛᱮ? ᱥᱤᱱᱤᱭᱚᱨ ᱥᱤᱴᱤᱡᱮᱱ ᱠᱟᱱᱟᱢ᱾ ᱮᱱᱠᱷᱟᱱ ᱟᱢ ᱡᱩᱫᱤ ᱚᱱᱟ ᱵᱟᱝ ᱵᱤᱪᱟᱹᱨ ᱴᱷᱤᱠ ᱠᱟᱛᱮ ᱜᱮ ᱥᱟᱢᱵᱟᱜ ᱵᱷᱩᱨᱟᱹᱜ ᱦᱟᱱᱟ ᱱᱟᱣᱟᱢ ᱨᱚᱲᱟ, ᱟᱨ ᱱᱩᱠᱩ ᱡᱟᱦᱟᱸᱭ ᱠᱚ ᱢᱩᱨᱫᱟᱵᱟᱫ ᱦᱚᱪᱚᱣᱟᱜ ᱠᱟᱱᱟ ᱩᱱᱠᱩ ᱜᱮ ᱟᱢᱮᱢ ᱫᱚᱥᱤᱢ ᱧᱟᱢ ᱠᱚᱣᱟ, ᱮᱱᱠᱷᱟᱱ ᱢᱟ ᱚᱱᱟ ᱢᱟ ᱟᱞᱮ ᱢᱟ ᱠᱩᱥᱤ ᱢᱟ ᱵᱟᱞᱮ ᱵᱩᱡᱷᱟᱹᱣᱮᱫ ᱫᱚ᱾ ᱟᱨ ᱠᱩᱥᱤ ᱵᱟᱞᱮ ᱵᱩᱡᱷᱟᱹᱣᱟ ᱢᱟᱱᱮ ᱛᱷᱤᱨ ᱠᱚᱜ ᱠᱷᱟᱱ ᱟᱢ ᱪᱤᱠᱟᱢ ᱴᱷᱤᱠᱟᱹ ᱧᱟᱢᱟ ᱠᱩᱥᱤ ᱵᱟᱠᱚ ᱠᱩᱥᱤᱜ ᱠᱟᱱᱟ ᱢᱮᱱᱛᱮ? ᱟᱨ ᱨᱚᱲ ᱞᱮ ᱮᱱᱟᱝ ᱜᱮ ᱟᱢᱮᱢ ᱴᱷᱤᱠᱟᱹ ᱧᱟᱢᱟ ᱡᱮ ᱱᱩᱠᱩ ᱫᱚ ᱵᱟᱠᱚ ᱠᱩᱥᱤᱜ ᱠᱟᱱᱟ ᱢᱮᱱᱛᱮ᱾ ᱚᱱᱟ ᱪᱮᱠᱟ ᱜᱮᱞᱮ ᱨᱚᱲᱮᱜᱼᱟ, ᱢᱟ ᱞᱩᱛᱩᱨ ᱨᱮ ᱟᱸᱡᱚᱢ ᱠᱟᱜ ᱢᱮ᱾ ᱤᱠᱷᱟᱹᱱ ᱱᱤᱱᱟᱹᱜ ᱫᱚ ᱵᱟᱰᱟᱭ ᱫᱚᱦᱚ ᱠᱟᱜ ᱢᱮ, ᱡᱩᱞᱩᱜ ᱥᱮᱸᱜᱮᱞ ᱨᱮ ᱟᱢ ᱜᱚᱛᱚᱢᱮᱢ ᱫᱩᱞᱟᱜ ᱠᱟᱱᱟ᱾ ᱵᱟᱝᱠᱷᱟᱱ ᱱᱚᱣᱟ ᱠᱚᱱᱴᱨᱳᱵᱷᱟᱨᱥᱚᱱ ᱠᱚᱫᱚ ᱥᱟᱭᱞᱮᱱᱴ ᱞᱮᱱᱟ, ᱛᱷᱤᱨ ᱞᱮᱱᱟ᱾ ᱟᱨᱦᱚᱸ ᱟᱢ ᱫᱚ ᱡᱩᱞᱩᱜ ᱥᱮᱸᱜᱮᱞ ᱨᱮ ᱜᱚᱛᱚᱢᱮᱢ ᱫᱩᱞᱟᱜ ᱠᱟᱱᱟ᱾ ᱡᱩᱞ ᱨᱩᱣᱟᱹᱲᱚᱜᱼᱟ᱾ ᱚᱱᱠᱟ ᱡᱩᱫᱤ ᱡᱩᱞᱩᱜᱼᱟ, ᱦᱟᱹᱣ ᱦᱟᱹᱣ ᱡᱩᱞᱩᱜᱼᱟ, ᱩᱱ ᱡᱚᱦᱚᱜ ᱠᱚᱱᱴᱨᱳᱞ ᱢᱩᱥᱠᱤᱞᱟ᱾ ᱡᱟᱦᱟᱸ ᱡᱚᱦᱚᱜ ᱥᱚᱠᱛᱚ ᱡᱩᱞᱩᱜᱼᱟ, ᱠᱚᱱᱴᱨᱳᱞ ᱢᱩᱥᱠᱤᱞᱟ, ᱩᱱ ᱵᱮᱲᱟ ᱫᱚ ᱟᱢ ᱫᱟᱭᱤ ᱛᱟᱦᱮᱱ ᱢᱮ᱾ ᱵᱚᱠᱟ ᱞᱮᱠᱟᱱ ᱦᱟᱲᱟᱢ᱾ ᱟᱢ ᱫᱚ ᱥᱚᱢᱡᱷᱟᱹᱣ ᱠᱚ ᱨᱮᱭᱟᱜ ᱠᱟᱛᱷᱟ, ᱵᱩᱡᱷᱟᱹᱣ ᱠᱚ ᱨᱮᱭᱟᱜ ᱠᱟᱛᱷᱟ, ᱠᱟᱛᱷᱟ ᱜᱮᱛᱚ ᱟᱢ ᱵᱟᱢ ᱵᱩᱡᱷᱟᱹᱣ ᱫᱟᱲᱮᱭᱟᱜ ᱠᱟᱱᱟ᱾ ᱟᱨᱦᱚᱸ ᱱᱚᱣᱟ ᱯᱮ ᱢᱮᱱᱮᱫ ᱫᱚ ᱤᱥᱟᱹᱭ ᱠᱚ ᱛᱟᱦᱮᱸ ᱢᱮᱱᱟᱜ ᱠᱚᱣᱟ ᱢᱮᱱᱛᱮ, ᱱᱚᱣᱟ ᱵᱷᱟᱨᱚᱛ ᱫᱤᱥᱚᱢ ᱨᱮᱠᱚ ᱦᱮᱡ ᱮᱱᱟ ᱢᱮᱱᱛᱮ ᱥᱟᱱᱛᱟᱲ ᱥᱟᱶᱛᱟ ᱨᱮᱭᱟᱜ ᱱᱟᱜᱟᱢ ᱟᱨ ᱵᱟᱝᱠᱷᱟᱱ ᱥᱟᱱᱛᱟᱲ ᱡᱟᱹᱛᱤ ᱵᱟᱧᱪᱟᱣ ᱟᱠᱟᱱᱟ᱾ ᱪᱚᱯ! ᱡᱟᱦᱟᱸ ᱡᱚᱦᱚᱜ ᱱᱩᱠᱩ ᱤᱥᱟᱹᱭ ᱠᱚ ᱵᱟᱠᱚ ᱦᱮᱡ ᱞᱮᱱᱟ, ᱪᱮᱫ ᱥᱟᱱᱛᱟᱲ ᱥᱟᱶᱛᱟ ᱵᱟᱭ ᱛᱟᱦᱮᱸ ᱠᱟᱱᱟ ᱱᱚᱣᱟ ᱵᱷᱟᱨᱚᱛ ᱫᱤᱥᱚᱢ ᱨᱮ? ᱥᱤᱧᱚᱛ ᱫᱤᱥᱚᱢ ᱨᱮ? ᱪᱮ ᱥᱟᱱᱛᱟᱲ ᱠᱚᱣᱟᱜ ᱡᱟᱦᱮᱨ ᱜᱟᱲ ᱵᱟᱭ ᱛᱟᱦᱮᱸ ᱠᱟᱱᱟ? ᱪᱮ ᱥᱟᱱᱛᱟᱲ ᱠᱚᱣᱟᱜ ᱞᱟᱭᱼᱞᱟᱠᱪᱟᱨ ᱵᱟᱭ ᱛᱟᱦᱮᱸ ᱠᱟᱱᱟ? ᱥᱟᱱᱟᱢᱟᱜ ᱛᱟᱦᱮᱸ ᱠᱟᱱᱟ᱾ ᱵᱚᱨᱚᱝ ᱤᱥᱟᱹᱭ ᱠᱚ ᱦᱮᱡ ᱠᱟᱛᱮ ᱟᱵᱚ ᱥᱟᱱᱛᱟᱲ ᱠᱚ ᱦᱟᱹᱴᱤᱧ ᱟᱠᱟᱫ ᱠᱚᱣᱟ, ᱦᱟᱹᱴᱤᱧ ᱟᱠᱟᱫ ᱵᱚᱱᱟ ᱠᱚ᱾ ᱟᱯᱮ ᱞᱮᱠᱟᱱ ᱠᱚ ᱟᱵᱚ ᱱᱤᱨᱟᱹᱭ ᱥᱟᱱᱛᱟᱲ ᱥᱟᱶᱛᱟ ᱠᱷᱚᱱ ᱠᱚ ᱥᱟᱦᱟ ᱟᱠᱟᱫ ᱯᱮᱭᱟ᱾ ᱮᱴᱟᱜ ᱥᱮᱫ ᱯᱮ ᱜᱚᱭᱚᱱ ᱟᱠᱟᱱᱟ ᱜᱚᱢᱠᱮ, ᱮᱴᱟᱜ ᱥᱮᱫ ᱯᱮ ᱜᱚᱭᱚᱱ ᱟᱠᱟᱱᱟ᱾ ᱡᱩᱫᱤ ᱟᱯᱮ ᱱᱚᱣᱟ ᱪᱮᱛᱟᱱ ᱨᱮ ᱨᱟᱹᱥᱠᱟᱹ ᱵᱟᱹᱱᱩᱜ ᱛᱟᱯᱮᱭᱟ, ᱛᱟᱦᱮᱱ ᱯᱮ, ᱡᱟᱹᱛᱤ ᱠᱷᱚᱱ ᱦᱚᱸ ᱥᱟᱦᱟᱜ ᱯᱮ, ᱥᱟᱱᱛᱟᱲ ᱛᱮᱦᱚᱸ ᱟᱞᱚ ᱯᱮ ᱨᱚᱲᱟ᱾ ᱤᱠᱷᱟᱹᱱ ᱟᱞᱮᱭᱟᱜ ᱫᱚ ᱚᱞᱪᱤᱠᱤ ᱫᱚ ᱡᱤᱵᱚᱱ ᱠᱟᱱᱟ, ᱥᱟᱱᱛᱟᱲ ᱥᱟᱶᱛᱟ ᱨᱮᱭᱟᱜ ᱡᱤᱵᱚᱱ ᱠᱟᱱᱟ, ᱥᱟᱱᱛᱟᱲ ᱦᱚᱯᱚᱱ ᱠᱚᱣᱟᱜ ᱡᱤᱵᱚᱱ ᱠᱟᱱᱟ᱾ ᱟᱞᱮ ᱥᱟᱱᱛᱟᱲ ᱠᱚᱣᱟᱜ, ᱟᱯᱮ ᱥᱟᱱᱛᱟᱲ ᱠᱚᱣᱟᱜ ᱫᱚ ᱵᱟᱞᱮ ᱢᱮᱱᱮᱜᱼᱟ᱾ ᱟᱯᱮ ᱫᱚ ᱧᱩᱛᱩᱢ ᱥᱟᱱᱛᱟᱲ, ᱥᱟᱱᱛᱟᱲ ᱫᱚ ᱚᱱᱟ ᱠᱷᱟᱹᱛᱤᱨ ᱯᱮ ᱞᱟᱹᱭᱚᱜ ᱠᱟᱱᱟ, ᱥᱟᱱᱛᱟᱲ ᱡᱟᱹᱛᱤ ᱨᱮᱭᱟᱜ ᱦᱚᱠ ᱟᱹᱭᱫᱟᱹᱨᱤ ᱟᱯᱮ ᱨᱮᱡ ᱞᱟᱹᱜᱤᱫ ᱯᱮ ᱥᱟᱱᱛᱟᱲ ᱠᱟᱱᱟ᱾ ᱵᱟᱠᱷᱟᱱ ᱟᱯᱮ ᱫᱚ ᱥᱟᱶᱛᱟ ᱥᱚᱢᱟᱡᱽ ᱦᱚᱸ ᱛᱟᱯᱮ ᱮᱴᱟᱜ ᱜᱮᱭᱟ, ᱨᱤᱛᱤ ᱨᱤᱣᱟᱡᱽ ᱦᱚᱸ ᱛᱟᱯᱮ ᱮᱴᱟᱜ ᱜᱮᱭᱟ, ᱵᱚᱸᱜᱟ ᱵᱩᱨᱩ ᱦᱚᱸ ᱛᱟᱯᱮ ᱮᱴᱟᱜ ᱜᱮᱭᱟ, ᱫᱷᱚᱨᱚᱢ ᱦᱚᱸ ᱛᱟᱯᱮ ᱮᱴᱟᱜ ᱜᱮᱭᱟ᱾ ᱟᱞᱮ ᱥᱟᱞᱟᱜ ᱫᱚ ᱵᱟᱯᱮ ᱥᱚᱢᱟᱱᱟ᱾ ᱪᱮᱫᱟᱜ ᱛᱩᱞᱩᱡᱚᱜ ᱥᱟᱱᱟᱭᱮᱫ ᱯᱮᱭᱟ ᱢᱟᱥᱮ? ᱟᱞᱚᱯᱮ ᱛᱩᱞᱩᱡᱚᱜᱼᱟ, ᱟᱞᱚᱯᱮ ᱛᱩᱞᱩᱡᱚᱜᱼᱟ᱾ ᱛᱚ ᱠᱤᱥᱴᱚ ᱥᱨᱮᱴ ᱜᱚᱢᱠᱮ, ᱱᱤᱱᱟᱹᱜ ᱫᱚ ᱪᱮᱛᱟᱵᱚᱱᱤ ᱞᱮ ᱮᱢᱟᱵᱤᱱ ᱠᱟᱱᱟ᱾ ᱡᱩᱞᱩᱜ ᱥᱮᱸᱜᱮᱞ ᱨᱮ ᱜᱚᱛᱚᱢ ᱟᱞᱚᱵᱤᱱ ᱫᱩᱞᱟ, ᱵᱟᱠᱷᱟᱱ ᱥᱚᱠᱛᱚ ᱡᱩᱞᱩᱜᱼᱟ, ᱩᱱ ᱦᱤᱞᱳᱜ ᱚᱱᱟ ᱨᱮᱱᱟᱜ ᱫᱟᱭᱤ ᱫᱚ ᱟᱹᱵᱤᱱ ᱵᱤᱱ ᱛᱟᱦᱮᱱᱟ, ᱟᱹᱵᱤᱱ ᱵᱤᱱ ᱛᱟᱦᱮᱱᱟ᱾ ᱩᱱᱠᱩ ᱡᱟᱦᱟᱸ ᱠᱚ ᱵᱤᱨᱳᱫᱮᱫ ᱛᱟᱦᱮᱱ, ᱩᱱᱠᱩ ᱚᱞᱪᱤᱠᱤ ᱵᱟᱠᱚ ᱵᱟᱲᱟᱭᱟ ᱵᱮᱪᱟᱨᱟ, ᱵᱟᱠᱚ ᱵᱟᱲᱟᱭᱟ᱾ ᱚᱞᱪᱤᱠᱤ ᱨᱮᱱᱟᱝ ᱯᱨᱚᱱᱟᱣᱩᱱᱥᱤᱭᱮᱥᱚᱱ ᱵᱟᱠᱚ ᱵᱟᱲᱟᱭᱟ, ᱚᱞᱪᱤᱠᱤ ᱨᱮᱱᱟᱝ ᱟᱹᱲᱟᱹ ᱜᱟᱵᱟᱱ ᱵᱟᱠᱚ ᱵᱟᱲᱟᱭᱟ, ᱚᱞᱪᱤᱠᱤ ᱨᱮᱱᱟᱝ ᱥᱮᱱᱴᱮᱱᱥ ᱚᱞ ᱵᱟᱠᱚ ᱵᱟᱲᱟᱭᱟ, ᱚᱞᱪᱤᱠᱤ ᱡᱟᱦᱟᱸ ᱛᱤᱱᱟᱹᱜ ᱚᱠᱠᱷᱚᱨ ᱟᱨ ᱵᱟᱝᱠᱷᱟᱱ ᱪᱤᱠᱤ ᱢᱮᱱᱟᱜᱼᱟ, ᱩᱱᱠᱩ ᱪᱤᱠᱤ ᱨᱟᱹᱲ ᱡᱚᱛᱚ ᱵᱟᱠᱚ ᱵᱟᱲᱟᱭᱟ᱾ ᱪᱤᱠᱤ ᱛᱤᱱᱟᱹᱜᱼᱟ, ᱛᱤᱱᱟᱹᱜ ᱟᱲᱟᱝ ᱨᱮ ᱦᱟᱹᱴᱤᱧ ᱟᱠᱟᱱᱟ, ᱴᱩᱰᱟᱹᱜ ᱪᱤᱠᱤ ᱛᱤᱱᱟᱹᱜᱼᱟ, ᱚᱱᱟ ᱠᱚᱦᱚᱸ ᱵᱟᱠᱚ ᱵᱟᱲᱟᱭᱟ, ᱪᱮᱫ ᱦᱚᱸ ᱵᱟᱠᱚ ᱵᱟᱲᱟᱭᱟ᱾ ᱛᱚ ᱚᱱᱟ ᱠᱚᱠᱚ ᱪᱮᱫ ᱞᱮᱠᱷᱟᱱ, ᱥᱮᱬᱟ ᱞᱮᱠᱷᱟᱱ ᱠᱚ ᱯᱟᱞᱮᱱᱚᱜ ᱵᱟᱠᱚ ᱵᱤᱨᱳᱫᱟ᱾ ᱫᱚᱢ ᱛᱟᱢ ᱢᱮᱱᱟᱜ ᱠᱷᱟᱱ ᱩᱱᱠᱩ ᱪᱮᱫ ᱟᱠᱚ ᱢᱮ, ᱥᱮᱪᱮᱫ ᱠᱚᱢ᱾ ᱟᱨᱦᱚᱸ ᱩᱞᱴᱟᱹ ᱯᱟᱞᱴᱟ ᱥᱮᱸᱜᱮᱞᱮᱢ ᱫᱩᱞᱟᱜ ᱠᱟᱱᱟ ᱡᱩᱞᱩᱜ ᱥᱮᱸᱜᱮᱞ ᱨᱮ᱾ ᱴᱷᱤᱠ ᱜᱮᱭᱟ, ᱢᱟ ᱡᱚᱦᱟᱨ ᱜᱮ ᱛᱟᱵᱚᱱ᱾ ᱱᱚᱜᱼᱚᱭ ᱱᱚᱝᱠᱟ ᱪᱮᱫ ᱦᱚᱸ ᱵᱟᱝ ᱴᱷᱤᱠᱟᱹ ᱠᱟᱛᱮ ᱚᱞᱪᱤᱠᱤ ᱮᱜᱮᱱᱥᱴ ᱛᱮ ᱦᱟᱱᱟ ᱱᱟᱣᱟ ᱨᱚᱲ ᱫᱚ ᱵᱟᱝ ᱱᱟᱯᱟᱭ ᱠᱟᱱᱟ᱾ ᱵᱚᱭᱦᱟ ᱠᱟᱱᱟ ᱵᱚᱱ, ᱵᱚᱭᱦᱟ ᱞᱮᱠᱟ ᱵᱚᱱ ᱛᱟᱦᱮᱱᱟ, ᱚᱱᱟᱜᱮ ᱤᱧ ᱯᱟᱦᱴᱟ ᱠᱷᱚᱱᱟᱜ ᱱᱮᱦᱚᱨ᱾ ᱡᱚᱦᱟᱨ ᱜᱮ᱾